ᱴᱷᱤᱠ ᱜᱮᱭᱟ, ᱵᱟᱯᱮ ᱨᱚᱲᱟ, ᱟᱞᱚᱯᱮ ᱨᱚᱲᱟ, ᱢᱮᱱᱠᱷᱟᱱ ᱡᱟᱦᱟᱸ ᱯᱮ ᱨᱚᱲᱟ ᱚᱱᱟ ᱜᱮ ᱚᱞᱪᱤᱠᱤ ᱛᱮ ᱚᱞ ᱯᱮ᱾ ᱚᱞᱪᱤᱠᱤ ᱢᱟ ᱢᱤᱫᱴᱮᱱ ᱞᱤᱯᱤ ᱠᱟᱱᱟ ᱥᱮ᱾ ᱟᱯᱮ ᱢᱟ ᱞᱤᱯᱤ ᱢᱟ ᱯᱟᱹᱨᱥᱤ ᱥᱟᱞᱟᱜ ᱯᱮ ᱡᱚᱯᱲᱟᱣᱮᱫ᱾ ᱞᱤᱯᱤ ᱟᱨ ᱯᱟᱹᱨᱥᱤ ᱨᱮ ᱟᱯᱮ ᱪᱮᱫ ᱜᱮ ᱵᱷᱮᱜᱟᱨ ᱵᱟᱯᱮ ᱵᱟᱲᱟᱭᱟ? ᱛᱚᱯᱷᱟᱛ ᱵᱟᱯᱮ ᱵᱟᱲᱟᱭᱟ? ᱚᱠᱟᱴᱟᱜ ᱫᱚ ᱞᱤᱯᱤ ᱠᱚ ᱢᱮᱛᱟᱜᱼᱟ, ᱚᱠᱟᱴᱟᱜ ᱫᱚ ᱯᱟᱹᱨᱥᱤ ᱠᱚ ᱢᱮᱛᱟᱜᱼᱟ? ᱡᱩᱫᱤ ᱞᱤᱯᱤ ᱟᱨ ᱯᱟᱹᱨᱥᱤ ᱨᱮ ᱟᱯᱮ ᱡᱩᱫᱤ ᱛᱚᱯᱷᱟᱛ ᱵᱟᱯᱮ ᱵᱟᱲᱟᱭᱟ, ᱛᱚᱵᱮ ᱫᱚ ᱟᱯᱮ ᱫᱚ ᱪᱮᱫ ᱯᱮ ᱯᱟᱲᱦᱟᱣ ᱠᱟᱱᱟ? ᱜᱚᱴᱟ ᱡᱟᱦᱟᱸᱭ ᱵᱷᱟᱨᱚᱛ ᱫᱤᱥᱚᱢ ᱡᱟᱦᱟᱸ ᱨᱮᱱ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱨᱟᱹᱥᱠᱟᱹᱜ ᱛᱟᱵᱚᱱ ᱯᱮ ᱡᱮ ᱟᱞᱮ ᱥᱟᱱᱛᱷᱟᱞ ᱯᱟᱨᱜᱟᱱᱟ ᱨᱮᱱ ᱠᱟᱱᱟᱞᱮ ᱟᱨ ᱟᱞᱮ ᱚᱞᱪᱤᱠᱤ ᱞᱮ ᱠᱩᱥᱤᱭᱟᱜ ᱠᱟᱱᱟ᱾ ᱱᱩᱠᱩ ᱢᱤᱫ ᱵᱟᱨ ᱦᱚᱲ ᱢᱮᱱᱟᱜ ᱠᱚᱣᱟ ᱡᱟᱦᱟᱸ ᱪᱮᱫ ᱦᱚᱸ ᱵᱟᱠᱚ ᱵᱟᱲᱟᱭᱟ, ᱱᱚᱣᱟ ᱵᱟᱵᱚᱫ ᱛᱮ ᱵᱟᱰᱟᱭ ᱵᱟᱹᱱᱩᱜ ᱛᱟᱠᱚᱣᱟ, ᱩᱱᱠᱩ ᱜᱮ ᱚᱞᱪᱤᱠᱤ ᱵᱟᱠᱚ ᱠᱩᱥᱤᱭᱟᱜ ᱠᱟᱱᱟ᱾ ᱩᱱᱠᱩ ᱥᱟᱱᱛᱟᱞ ᱯᱟᱨᱜᱟᱱᱟ ᱨᱮᱫᱚ ᱚᱞᱪᱤᱠᱤ ᱵᱟᱝ ᱪᱟᱞᱟᱜᱼᱟ, ᱱᱚᱰᱮ ᱫᱚ ᱵᱟᱞᱮ ᱪᱟᱞᱟᱣ ᱦᱚᱪᱚᱣᱟᱜᱼᱟ᱾ ᱪᱮᱫᱟᱜ ᱥᱮ ᱱᱚᱰᱮᱱᱟᱜ ᱨᱚᱲ ᱫᱚ ᱵᱟᱝ ᱯᱩᱥᱴᱟᱹᱣᱚᱜ ᱠᱟᱱᱟ ᱚᱞᱪᱤᱠᱤ ᱛᱮᱫᱚ᱾ ᱚᱞᱪᱤᱠᱤ ᱛᱮᱫᱚ ᱦᱟᱱᱛᱮ ᱫᱚ ᱡᱩᱫᱟᱹ ᱜᱮᱠᱚ ᱯᱟᱲᱦᱟᱜᱼᱟ, ᱟᱞᱮ ᱫᱚ ᱱᱚᱛᱮ ᱡᱩᱫᱟᱹ ᱜᱮᱞᱮ ᱯᱟᱲᱦᱟᱜᱼᱟ᱾ ᱚᱱᱟᱛᱮ ᱟᱞᱮ ᱫᱚ ᱫᱮᱵᱽᱱᱟᱜᱽᱨᱤ ᱛᱮᱜᱮ ᱞᱮ ᱚᱞᱟ᱾ ᱱᱚᱜᱼᱚ ᱱᱚᱝᱠᱟᱱ ᱠᱟᱛᱷᱟ ᱱᱚᱛᱮ ᱥᱟᱱᱛᱟᱞ ᱯᱟᱨᱜᱟᱱᱟ ᱥᱮᱫ ᱨᱮᱱ ᱠᱟᱹᱡ ᱦᱚᱲ ᱠᱚ ᱢᱮᱱᱮᱫ ᱛᱟᱵᱚᱱᱟ, ᱛᱷᱚᱲᱟ ᱦᱚᱲ ᱠᱚ ᱢᱮᱱᱮᱫ ᱛᱟᱵᱚᱱᱟ᱾ ᱢᱮᱱᱠᱷᱟᱱ ᱤᱧ ᱦᱚᱸᱛᱚ ᱥᱟᱱᱛᱟᱞ ᱯᱟᱨᱜᱟᱱᱟ ᱨᱮᱱ ᱠᱟᱱ ᱜᱤᱭᱟᱹᱧ, ᱤᱧ ᱦᱚᱸ ᱡᱟᱢᱛᱟᱲᱟ ᱡᱮᱞᱟ ᱨᱮᱱ ᱠᱟᱹᱱᱟᱹᱧ, ᱥᱟᱱᱛᱟᱞ ᱯᱟᱨᱜᱟᱱᱟ ᱨᱮᱱ ᱠᱟᱱ ᱜᱤᱭᱟᱹᱧ᱾ ᱟᱨ ᱤᱧ ᱠᱩᱥᱤᱭᱟᱜ ᱠᱟᱱᱟ ᱚᱞᱪᱤᱠᱤ, ᱤᱧ ᱠᱩᱥᱤᱭᱟᱜ ᱠᱟᱱᱟ ᱚᱞᱪᱤᱠᱤ᱾ ᱚᱞᱪᱤᱠᱤ ᱱᱟᱯᱟᱭ ᱜᱮᱭᱟ, ᱚᱞᱪᱤᱠᱤ ᱛᱮ ᱯᱩᱥᱴᱟᱹᱣᱚᱜ ᱠᱟᱱ ᱜᱮᱭᱟ᱾ ᱟᱨ ᱤᱧ ᱦᱚᱸ ᱱᱚᱛᱮᱱᱟᱜ ᱤᱧ ᱨᱚᱲᱮᱫᱼᱟ, ᱡᱟᱦᱟᱸ ᱫᱩᱢᱠᱟ ᱥᱮᱫ ᱨᱮᱱ ᱠᱚ ᱨᱚᱲᱮᱫᱼᱟ, ᱚᱱᱟᱜᱮ ᱤᱧ ᱦᱚᱸᱧ ᱨᱚᱲᱮᱫᱼᱟ, ᱚᱱᱠᱟ ᱜᱤᱧ ᱨᱚᱲ ᱛᱟᱦᱮᱱᱟ ᱥᱟᱱᱛᱟᱞᱤ᱾ ᱢᱮᱱᱠᱷᱟᱱ ᱤᱧ ᱛᱤᱱᱟᱹᱜ ᱤᱧ ᱨᱚᱲᱮᱫᱼᱟ, ᱥᱟᱱᱟᱢ ᱠᱟᱛᱷᱟ ᱜᱮ ᱤᱧᱟᱹᱜ ᱯᱩᱥᱴᱟᱹᱣᱚᱜ ᱠᱟᱱᱟ᱾ ᱡᱟᱦᱟᱸ ᱜᱤᱧ ᱨᱚᱲᱤᱧ ᱩᱰᱩᱠᱮᱜᱼᱟ, ᱡᱟᱦᱟᱸ ᱜᱤᱧ ᱨᱚᱲ ᱮᱫᱟ, ᱡᱮᱢᱚᱱ ᱱᱤᱛᱤᱧ ᱨᱚᱲᱮᱫᱼᱟ, ᱡᱟᱦᱟᱸ ᱜᱤᱧ ᱨᱚᱲ ᱮᱫᱟ, ᱚᱱᱟᱜᱮ ᱯᱩᱥᱴᱟᱹᱣᱚᱜ ᱠᱟᱱ ᱛᱤᱧᱟᱹ᱾ ᱚᱱᱟᱜᱮ ᱚᱞᱪᱤᱠᱤ ᱛᱤᱧ ᱯᱩᱥᱴᱟᱹᱣᱮᱫ ᱜᱮᱭᱟ᱾ ᱢᱤᱫᱴᱮᱱ ᱦᱚᱸ ᱱᱚᱝᱠᱟᱱᱟᱜ ᱵᱟᱹᱱᱩᱜᱼᱟ ᱡᱮ ᱤᱧ ᱚᱞᱪᱤᱠᱤ ᱛᱮ ᱚᱞᱛᱮ ᱵᱟᱝ ᱯᱩᱥᱴᱟᱹᱜ ᱠᱟᱱ ᱛᱤᱧᱟᱹ, ᱥᱟᱱᱟᱢᱟᱜ ᱯᱩᱥᱴᱟᱹᱜ ᱠᱟᱱ ᱛᱤᱧᱟᱹ᱾ ᱟᱨ ᱩᱱᱠᱩ ᱠᱚ ᱢᱮᱱᱮᱫᱼᱟ ᱡᱮ ᱥᱟᱱᱛᱟᱞ ᱯᱟᱨᱜᱟᱱᱟ ᱨᱮᱱᱟᱜ ᱯᱟᱹᱨᱥᱤ ᱫᱚ ᱚᱞᱪᱤᱠᱤ ᱛᱮᱫᱚ ᱵᱟᱝ ᱯᱩᱥᱴᱟᱹᱣᱚᱜ ᱠᱟᱱᱟ᱾ ᱪᱮᱫᱟᱜ ᱵᱟᱝ ᱯᱩᱥᱴᱟᱹᱣᱚᱜᱼᱟ ᱦᱳ? ᱚᱞᱪᱤᱠᱤ ᱛᱮᱫᱚ ᱡᱚᱛᱚᱣᱟᱜ ᱯᱩᱥᱴᱟᱹᱣᱚᱜᱼᱟ, ᱟᱢ ᱡᱟᱦᱟᱸ ᱜᱮ ᱚᱞ ᱥᱟᱱᱟ ᱢᱮᱭᱟ ᱚᱱᱟᱜᱮ ᱯᱩᱥᱴᱟᱹᱣᱚᱜᱼᱟ᱾ ᱡᱮᱢᱚᱱ ᱥᱩᱱᱤᱞ ᱢᱩᱨᱢᱩᱣᱟᱜ ᱤᱱᱴᱟᱨᱵᱷᱤᱭᱩ ᱠᱚ ᱦᱟᱛᱟᱣ ᱠᱮᱫᱟ ᱴᱨᱟᱭᱤᱵᱽ ᱴᱤᱵᱷᱤ ᱨᱮ, ᱩᱱᱤ ᱢᱮᱱ ᱠᱮᱜᱼᱟ ᱡᱮ ᱨᱚᱲ ᱠᱟᱱᱟ, ᱟᱯᱮ ᱫᱚ ᱨᱚᱲ ᱠᱟᱱᱟ ᱯᱮ ᱨᱚᱲᱮᱫᱼᱟ ᱟᱨ ᱟᱞᱮ ᱫᱚ ᱨᱚᱲᱮᱫ ᱠᱟᱱᱟ᱾ ᱛᱚ ᱨᱚᱲ ᱠᱟᱱᱟ ᱦᱚᱸ ᱤᱧ ᱯᱩᱥᱴᱟᱹᱣ ᱦᱚᱪᱚ ᱫᱟᱲᱮᱭᱟᱜᱼᱟ ᱚᱞᱪᱤᱠᱤ ᱛᱮ᱾ ᱨᱚᱲ ᱠᱟᱱᱟ, ᱚᱱᱟ ᱦᱚᱸ ᱯᱩᱥᱴᱟᱹᱣᱚᱜ ᱠᱟᱱ ᱜᱮᱭᱟ, ᱟᱨ ᱨᱚᱲᱮᱫ ᱠᱟᱱᱟ, ᱵᱟᱱᱟᱨ ᱜᱮᱢ ᱚᱞ ᱫᱟᱲᱮᱭᱟᱜᱼᱟ ᱚᱞᱪᱤᱠᱤ ᱛᱮ᱾ ᱤᱧ ᱫᱚ ᱵᱚᱞᱮᱧ ᱠᱩᱲᱤ ᱠᱟᱱᱟ, ᱱᱚᱣᱟ ᱦᱚᱸ ᱯᱩᱥᱴᱟᱹᱣᱚᱜ ᱠᱟᱱᱟ᱾ ᱡᱟᱦᱟᱸ ᱜᱮᱢ ᱨᱚᱲ, ᱥᱟᱱᱟᱢ ᱜᱮ ᱯᱩᱥᱴᱟᱹᱣᱚᱜ ᱠᱟᱱᱟ᱾ ᱢᱤᱫᱴᱮᱱ ᱨᱚᱲ ᱦᱚᱸ ᱡᱮ ᱱᱚᱝᱠᱟ ᱵᱟᱹᱱᱩᱜᱼᱟ ᱡᱮ ᱚᱞᱪᱤᱠᱤ ᱛᱮ ᱵᱟᱝ ᱯᱩᱥᱴᱟᱹᱣᱚᱜ ᱠᱟᱱᱟ᱾ ᱛᱚ ᱪᱮᱫ ᱞᱟᱹᱜᱤᱫ ᱯᱮ ᱵᱤᱨᱳᱫᱷᱮᱫ ᱛᱟᱵᱚᱱᱟ? ᱥᱟᱱᱛᱟᱞ ᱯᱟᱨᱜᱟᱱᱟ ᱨᱮᱱ ᱦᱚᱲ ᱟᱵᱚ ᱯᱮ ᱵᱚᱫᱱᱟᱢᱮᱫ ᱵᱚᱱᱟ ᱡᱮ ᱥᱟᱱᱛᱟᱞ ᱯᱟᱨᱜᱟᱱᱟ ᱨᱮᱱ ᱫᱚ ᱡᱚᱛᱚ ᱜᱮ ᱚᱞᱪᱤᱠᱤ ᱵᱟᱠᱚ ᱠᱩᱥᱤᱭᱟᱜ ᱠᱟᱱᱟ᱾ ᱟᱞᱮ ᱞᱮ ᱠᱩᱥᱤᱭᱟᱜ ᱠᱟᱱᱟ ᱦᱚᱸ, ᱢᱚᱱᱮ ᱛᱮᱞᱮ ᱠᱩᱥᱤᱭᱟᱜ ᱠᱟᱱᱟ, ᱚᱱᱛᱚᱨ ᱛᱮᱞᱮ ᱠᱩᱥᱤᱭᱟᱜ ᱠᱟᱱᱟ᱾ ᱟᱨ ᱚᱞᱪᱤᱠᱤ ᱫᱚ ᱥᱟᱱᱛᱟᱞ ᱯᱟᱨᱜᱟᱱᱟ ᱨᱮ ᱞᱟᱹᱜᱩᱜ ᱜᱮᱭᱟ, ᱥᱟᱱᱛᱟᱞ ᱯᱟᱨᱜᱟᱱᱟ ᱨᱮ ᱛᱟᱦᱮᱱ ᱜᱮᱭᱟ᱾ ᱟᱨ ᱯᱟᱲᱦᱟᱣ ᱦᱚᱸ ᱚᱞᱪᱤᱠᱤ ᱛᱮᱜᱮ ᱦᱩᱭᱩᱜᱼᱟ᱾ ᱪᱮᱫᱟᱜ ᱥᱮ ᱚᱞᱪᱤᱠᱤ ᱫᱚ ᱟᱥᱟᱱ ᱜᱮᱭᱟ᱾ ᱨᱳᱢᱟᱱ ᱛᱤᱱᱟᱹᱜ ᱦᱟᱨᱰ ᱥᱮ, ᱚᱱᱟ ᱠᱷᱚᱱ ᱫᱚ ᱚᱞᱪᱤᱠᱤ ᱫᱚ ᱟᱹᱰᱤ ᱟᱥᱟᱱ ᱜᱮᱭᱟ᱾ ᱨᱳᱢᱟᱱ ᱨᱮ ᱟᱹᱰᱤ ᱡᱟᱹᱥᱛᱤ ᱢᱮᱱᱟᱜᱼᱟ, ᱦᱟᱱᱟ ᱱᱚᱣᱟ ᱚᱞ ᱦᱩᱭᱩᱜ ᱛᱟᱢᱟ, ᱧᱚ ᱵᱟᱹᱱᱩᱜᱼᱟ, ᱰᱚ ᱵᱟᱹᱱᱩᱜᱼᱟ, ᱫᱚ ᱵᱟᱹᱱᱩᱜᱼᱟ, ᱟᱹᱰᱤ ᱜᱟᱱ ᱥᱟᱵᱟᱫ ᱱᱚᱝᱠᱟ ᱢᱮᱱᱟᱜᱼᱟ ᱡᱟᱦᱟᱸ ᱫᱚ ᱵᱟᱹᱱᱩᱜᱼᱟ᱾ ᱢᱮᱱᱠᱷᱟᱱ ᱚᱞᱪᱤᱠᱤ ᱫᱚ ᱡᱚᱛᱚᱣᱟᱜ ᱢᱮᱱᱟᱜᱼᱟ, ᱧᱚ ᱦᱚᱸ ᱢᱮᱱᱟᱜ ᱜᱮᱭᱟ, ᱰᱚ ᱦᱚᱸ ᱢᱮᱱᱟᱜ ᱜᱮᱭᱟ, ᱫᱚ ᱦᱚᱸ ᱢᱮᱱᱟᱜ ᱜᱮᱭᱟ, ᱥᱟᱱᱟᱢᱟᱜ ᱯᱩᱥᱴᱟᱹᱣᱚᱜ ᱠᱟᱱᱟ᱾ ᱮᱱᱛᱮ ᱨᱮᱦᱚᱸ ᱵᱟᱝ ᱯᱩᱥᱴᱟᱹᱣᱚᱜ ᱠᱟᱱᱟ᱾ ᱥᱟᱱᱛᱟᱞ ᱯᱟᱨᱜᱟᱱᱟ ᱨᱮᱱ ᱦᱚᱲ ᱫᱚ ᱵᱟᱞᱮ ᱠᱩᱥᱤᱭᱟᱜ ᱠᱟᱱᱟ᱾ ᱟᱞᱮ ᱫᱚ ᱟᱹᱞᱤᱧ ᱫᱚ ᱵᱟᱞᱮ ᱨᱚᱲᱟ, ᱟᱵᱮᱱ ᱫᱚ ᱵᱟᱞᱮ ᱨᱚᱲᱟ᱾ ᱴᱷᱤᱠ ᱜᱮᱭᱟ, ᱵᱟᱯᱮ ᱨᱚᱲᱟ, ᱟᱞᱚᱯᱮ ᱨᱚᱲᱟ, ᱢᱮᱱᱠᱷᱟᱱ ᱡᱟᱦᱟᱸ ᱯᱮ ᱨᱚᱲᱟ ᱚᱱᱟ ᱜᱮ ᱚᱞᱪᱤᱠᱤ ᱛᱮ ᱚᱞ ᱯᱮ᱾ ᱚᱞᱪᱤᱠᱤ ᱢᱟ ᱢᱤᱫᱴᱮᱱ ᱞᱤᱯᱤ ᱠᱟᱱᱟ ᱥᱮ᱾ ᱟᱯᱮ ᱢᱟ ᱞᱤᱯᱤ ᱢᱟ ᱯᱟᱹᱨᱥᱤ ᱥᱟᱞᱟᱜ ᱯᱮ ᱡᱚᱯᱲᱟᱣᱮᱫ᱾ ᱞᱤᱯᱤ ᱟᱨ ᱯᱟᱹᱨᱥᱤ ᱨᱮ ᱟᱯᱮ ᱪᱮᱫ ᱜᱮ ᱵᱷᱮᱜᱟᱨ ᱵᱟᱯᱮ ᱵᱟᱲᱟᱭᱟ, ᱛᱚᱯᱷᱟᱛ ᱵᱟᱯᱮ ᱵᱟᱲᱟᱭᱟ? ᱚᱠᱟᱴᱟᱜ ᱫᱚ ᱞᱤᱯᱤ ᱠᱚ ᱢᱮᱛᱟᱜᱼᱟ, ᱚᱠᱟᱴᱟᱜ ᱫᱚ ᱯᱟᱹᱨᱥᱤ ᱠᱚ ᱢᱮᱛᱟᱜᱼᱟ? ᱡᱩᱫᱤ ᱞᱤᱯᱤ ᱟᱨ ᱯᱟᱹᱨᱥᱤ ᱨᱮ ᱟᱯᱮ ᱡᱩᱫᱤ ᱛᱚᱯᱷᱟᱛ ᱵᱟᱯᱮ ᱵᱟᱲᱟᱭᱟ, ᱛᱚᱵᱮ ᱫᱚ ᱟᱯᱮ ᱫᱚ ᱪᱮᱫ ᱯᱮ ᱯᱟᱲᱦᱟᱣ ᱠᱟᱱᱟ? ᱪᱮᱫ ᱦᱚᱸ ᱵᱟᱯᱮ ᱯᱟᱲᱦᱟᱣ ᱠᱟᱱᱟ ᱟᱯᱮ ᱫᱚ᱾ ᱡᱩᱫᱤ ᱯᱮ ᱯᱟᱲᱦᱟᱣ ᱠᱟᱱ ᱠᱷᱟᱱ, ᱪᱮᱫ ᱯᱮ ᱯᱟᱲᱦᱟᱣ ᱠᱟᱱᱟ ᱚᱱᱟ ᱤᱧ ᱦᱚᱸ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ, ᱦᱚᱲ ᱦᱚᱸ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱢᱮᱱᱮᱫᱼᱟ ᱯᱮ ᱡᱮ ᱱᱚᱛᱮᱱᱟᱜ ᱨᱚᱲ ᱡᱟᱦᱟᱸ ᱚᱥᱩᱫᱽᱫᱷᱚᱜᱼᱟ, ᱤᱧ ᱢᱮᱱᱮᱫᱼᱟ ᱡᱩᱫᱤ ᱱᱤᱛ ᱦᱚᱸ ᱢᱚᱱᱮ ᱞᱮᱠᱷᱟᱡ ᱫᱮᱣᱱᱟᱜᱽᱨᱤ ᱛᱮ ᱟᱯᱮ ᱯᱮ ᱢᱮᱱᱮᱫᱼᱟ ᱡᱮ ᱟᱞᱮ ᱫᱚ ᱫᱮᱣᱱᱟᱜᱽᱨᱤ ᱛᱮᱞᱮ ᱚᱞᱟ, ᱛᱚ ᱦᱟᱱᱛᱮ ᱩᱲᱤᱥᱥᱟ ᱥᱮᱫ ᱨᱮᱱ ᱥᱮ ᱴᱟᱴᱟ ᱥᱮᱫ ᱨᱮᱱ ᱥᱮ ᱵᱟᱝᱜᱟᱞ ᱥᱮᱫ ᱨᱮᱱ ᱩᱱᱠᱩ ᱦᱚᱸ ᱡᱩᱫᱤ ᱫᱮᱣᱱᱟᱜᱽᱨᱤ ᱛᱮᱠᱚ ᱚᱞᱟ, ᱛᱚ ᱫᱮᱣᱱᱟᱜᱽᱨᱤ ᱛᱮᱠᱚ ᱚᱞ ᱠᱷᱟᱡ ᱪᱮᱫ ᱱᱚᱛᱮᱱᱟᱜ ᱞᱮᱠᱟ ᱠᱚ ᱚᱞᱟ? ᱩᱱᱠᱩ ᱫᱚ ᱟᱠᱚ ᱥᱮᱱᱟᱜ ᱞᱮᱠᱟ ᱛᱮᱜᱮ ᱛᱮᱠᱚ ᱚᱞᱟ᱾ ᱴᱷᱤᱠ ᱜᱮᱭᱟ, ᱫᱮᱣᱱᱟᱜᱽᱨᱤ ᱛᱮ ᱟᱯᱮᱭᱟᱜ ᱜᱮᱞᱮ ᱢᱟᱱᱟᱣᱮᱫᱼᱟ, ᱫᱮᱣᱱᱟᱜᱽᱨᱤ ᱛᱮᱜᱮ ᱵᱚᱱ ᱚᱞᱟ ᱥᱟᱱᱛᱟᱞᱤ᱾ ᱛᱚᱵᱮ ᱪᱮᱫ ᱚᱱᱛᱮᱱ ᱠᱚ ᱦᱚᱲ ᱫᱮᱣᱱᱟᱜᱽᱨᱤ ᱛᱮᱜᱮ ᱠᱚ ᱚᱞᱟ, ᱛᱚᱵᱮ ᱩᱱᱠᱩ ᱫᱚ ᱱᱚᱛᱮᱱ ᱞᱮᱠᱟ ᱠᱚ ᱚᱞᱟ ᱥᱮ ᱟᱠᱚ ᱥᱮᱱᱟᱜ ᱞᱮᱠᱟ ᱠᱚ ᱚᱞᱟ? ᱫᱮᱣᱱᱟᱜᱽᱨᱤ ᱛᱮᱦᱚᱸ ᱛᱚ ᱟᱠᱚ ᱥᱮᱱᱟᱜ ᱞᱮᱠᱟ ᱠᱚ ᱚᱞᱟ᱾ ᱪᱮᱫ ᱚᱸᱰᱮ ᱢᱟᱱᱟ ᱫᱟᱲᱮᱭᱟᱜᱼᱟ ᱡᱮ ᱟᱯᱮ ᱥᱮᱱᱟᱜ ᱞᱮᱠᱟ ᱟᱞᱚᱯᱮ ᱚᱞᱟ? ᱩᱱᱠᱩ ᱚᱱᱟ ᱛᱮᱦᱚᱸ ᱟᱠᱚ ᱥᱮᱱᱟᱜ ᱞᱮᱠᱟ ᱠᱚ ᱚᱞᱟ᱾ ᱛᱚᱵᱮ ᱪᱮᱫ ᱥᱟᱱᱛᱟᱞᱤ ᱜᱮ ᱡᱩᱫᱟᱹ ᱡᱩᱫᱟᱹ ᱵᱚᱱ ᱯᱟᱲᱦᱟᱜᱼᱟ? ᱚᱱᱛᱮ ᱡᱩᱫᱟᱹ ᱛᱮᱵᱚᱱ ᱯᱟᱲᱦᱟᱜᱼᱟ, ᱱᱚᱛᱮ ᱡᱩᱫᱟᱹ ᱛᱮᱵᱚᱱ ᱯᱟᱲᱦᱟᱜᱼᱟ? ᱯᱚᱛᱚᱵ ᱦᱚᱸ ᱡᱩᱫᱟᱹ ᱜᱮ ᱪᱷᱟᱯᱟ ᱦᱚᱪᱚᱭᱟᱵᱚᱱ, ᱵᱷᱮᱜᱟᱨ ᱪᱟᱵᱟᱜ ᱟᱵᱚᱱ ᱟᱵᱚ ᱫᱚ᱾ ᱡᱩᱫᱤ ᱟᱯᱮ ᱚᱱᱟ ᱯᱮ ᱢᱮᱱᱮᱜᱼᱟ, ᱛᱚ ᱤᱧ ᱦᱚᱸ ᱡᱟᱢᱛᱟᱲᱟ ᱨᱮᱱ ᱠᱟᱹᱱᱟᱹᱧ, ᱫᱩᱢᱠᱟ ᱠᱷᱚᱡ ᱵᱷᱮᱜᱟᱨ ᱜᱮᱛᱤᱧᱟ, ᱫᱩᱢᱠᱟ ᱠᱷᱚᱡ ᱡᱩᱫᱟᱹ ᱜᱮᱛᱤᱧᱟ, ᱥᱟᱱᱛᱟᱲ ᱯᱟᱨᱜᱟᱱᱟ ᱨᱮᱱ ᱦᱚᱲ ᱠᱟᱱ ᱜᱤᱭᱟᱹᱧ, ᱢᱮᱱᱠᱷᱟᱱ ᱤᱧ ᱫᱩᱢᱠᱟ ᱠᱷᱚᱡ ᱛᱷᱚᱲᱟ ᱜᱟᱱ ᱡᱩᱫᱟᱹ ᱜᱮᱛᱤᱧᱟ ᱨᱚᱲ᱾ ᱛᱚᱵᱮ ᱪᱮᱫ ᱤᱧ ᱱᱚᱰᱮ ᱡᱩᱫᱟᱹ ᱛᱤᱧ ᱯᱟᱲᱦᱟᱣ ᱦᱚᱪᱚ ᱠᱚᱣᱟ? ᱤᱧ ᱫᱮᱣᱱᱟᱜᱽᱨᱤ ᱛᱮ ᱵᱟᱹᱧ ᱯᱟᱲᱦᱟᱜᱼᱟ? ᱛᱚᱵᱮ ᱪᱮᱫ ᱤᱧ ᱱᱚᱰᱮ ᱡᱩᱫᱟᱹ ᱞᱤᱯᱤᱧ ᱵᱮᱱᱟᱣᱟ? ᱛᱚᱵᱮ ᱤᱧᱟᱹᱜ ᱢᱮᱱ ᱫᱚ ᱡᱮ ᱫᱮᱣᱱᱟᱜᱽᱨᱤ, ᱨᱳᱢᱟᱱ ᱥᱮ ᱚᱞᱪᱤᱠᱤ, ᱱᱚᱣᱟ ᱫᱚ ᱢᱤᱫᱴᱮᱱ ᱞᱤᱯᱤ ᱠᱟᱱᱟ, ᱱᱚᱣᱟ ᱫᱚ ᱯᱟᱹᱨᱥᱤ ᱫᱚ ᱵᱟᱝ ᱠᱟᱱᱟ, ᱱᱚᱣᱟ ᱫᱚ ᱞᱤᱯᱤ ᱠᱟᱱᱟ᱾ ᱟᱨ ᱱᱚᱣᱟ ᱞᱤᱯᱤ ᱛᱮᱫᱚ ᱡᱟᱦᱟᱱᱟᱜ ᱯᱟᱹᱨᱥᱤ ᱜᱮᱠᱚ ᱚᱞᱟ ᱠᱚ᱾ ᱛᱚᱵᱮ ᱟᱵᱚᱣᱟᱜ ᱥᱟᱱᱛᱟᱞᱤ ᱯᱟᱹᱨᱥᱤ ᱫᱚ ᱵᱟᱝᱞᱟ ᱛᱮᱦᱚᱸ ᱠᱚ ᱚᱞ ᱛᱟᱦᱮᱱᱟᱠᱚ ᱵᱟᱝᱜᱟᱞ ᱨᱮᱱ, ᱩᱲᱤᱭᱟ ᱛᱮᱦᱚᱸ ᱠᱚ ᱚᱞ ᱛᱟᱦᱮᱸᱫ ᱩᱲᱤᱥᱥᱟ ᱨᱮᱱ, ᱟᱥᱢᱤᱭᱟ ᱛᱮᱦᱚᱸ ᱠᱚ ᱚᱞ ᱛᱟᱦᱮᱸᱫ ᱟᱥᱟᱢ ᱨᱮᱱ, ᱫᱮᱣᱱᱟᱜᱽᱨᱤ ᱛᱮᱠᱚ ᱚᱞ ᱛᱟᱦᱮᱸᱫ ᱡᱷᱟᱲᱠᱷᱚᱸᱰ ᱨᱮᱱ, ᱟᱨ ᱨᱳᱢᱟᱱ ᱛᱮᱦᱚᱸ ᱠᱚ ᱚᱞᱟ ᱛᱷᱚᱲᱟ ᱦᱚᱲ ᱫᱚ᱾ ᱛᱚᱵᱮ ᱤᱧ ᱫᱚ ᱱᱚᱣᱟᱧ ᱢᱮᱱᱟ ᱡᱮ ᱡᱟᱦᱟᱸᱴᱟᱜ ᱜᱚᱴᱟ ᱵᱷᱟᱨᱚᱛ ᱫᱤᱥᱚᱢ ᱟᱨ ᱜᱚᱴᱟ ᱣᱟᱨᱞᱰ ᱨᱮ ᱯᱟᱥᱱᱟᱣ ᱦᱩᱭ ᱫᱟᱲᱮᱭᱟᱜᱼᱟ, ᱯᱟᱥᱱᱟᱣ ᱫᱟᱲᱮᱭᱟᱜ ᱛᱟᱵᱚᱱᱟ, ᱜᱚᱴᱟ ᱣᱟᱨᱞᱰ ᱨᱮᱱ ᱦᱚᱲ ᱠᱚ ᱢᱟᱱᱟᱣ ᱛᱟᱵᱚᱱᱟ, ᱚᱱᱟ ᱛᱮᱜᱮ ᱵᱚᱱ ᱚᱞᱟ᱾ ᱟᱨ ᱚᱱᱟ ᱫᱚ ᱚᱞᱪᱤᱠᱤ ᱠᱟᱱ ᱛᱟᱵᱚᱱᱟ᱾ ᱚᱞᱪᱤᱠᱤ ᱛᱮ, ᱚᱞᱪᱤᱠᱤ ᱥᱟᱱᱟᱢ ᱦᱚᱲ ᱠᱚ ᱢᱟᱱᱟᱣᱮᱫ ᱛᱟᱵᱚᱱᱟ ᱡᱮ ᱱᱚᱣᱟ ᱫᱚ ᱥᱟᱱᱛᱟᱞᱤ ᱞᱟᱹᱜᱤᱫ ᱛᱮ ᱠᱟᱱᱟ᱾ ᱛᱚᱵᱮ ᱚᱞᱪᱤᱠᱤ ᱛᱮ ᱪᱮᱫᱟᱜ ᱵᱟᱵᱚᱱ ᱚᱞᱟ? ᱟᱨ ᱡᱟᱦᱟᱸ ᱯᱮ ᱢᱮᱱᱮᱫᱼᱟ ᱡᱮ ᱱᱚᱣᱟ ᱚᱞᱪᱤᱠᱤ ᱫᱚ ᱦᱟᱨᱰ ᱜᱮᱭᱟ, ᱵᱟᱞᱮ ᱪᱮᱫ ᱫᱟᱲᱮᱭᱟᱜ ᱠᱟᱱᱟ, ᱪᱮᱫᱟᱜ ᱵᱟᱯᱮ ᱪᱮᱫ ᱫᱟᱲᱮᱭᱟᱜᱼᱟ? ᱡᱚᱠᱷᱚᱱ ᱨᱳᱢᱟᱱ ᱯᱮ ᱪᱮᱫ ᱫᱟᱲᱮᱭᱟᱜ ᱛᱟᱦᱮᱸ, ᱱᱚᱣᱟ ᱪᱮᱫᱟᱜ ᱫᱚ ᱵᱟᱯᱮ ᱪᱮᱫ ᱫᱟᱲᱮᱭᱟᱜᱼᱟ? ᱵᱤᱪᱠᱚᱢ ᱮᱠᱮᱱ ᱨᱳᱢᱟᱱ ᱡᱩᱫᱤ ᱪᱮᱫ ᱠᱟᱜᱼᱟ, ᱨᱳᱢᱟᱱ ᱥᱟᱱᱛᱟᱞᱤ ᱡᱩᱫᱤ ᱵᱟᱭ ᱪᱮᱫ ᱠᱟᱜᱼᱟ, ᱮᱠᱮᱱ ᱨᱳᱢᱟᱱ, ᱛᱚ ᱩᱱᱤ ᱫᱚ ᱛᱤᱥ ᱦᱚᱸ ᱵᱟᱭ ᱯᱩᱥᱴᱟᱹᱣ ᱦᱚᱪᱚ ᱫᱟᱲᱮᱭᱟᱜᱼᱟ᱾ ABCD ᱡᱟᱦᱟᱸᱭ ᱵᱟᱲᱟᱭᱟ ᱩᱱᱤ ᱫᱚ ᱥᱟᱱᱛᱟᱞᱤ ᱫᱚ ᱵᱟᱭ ᱯᱩᱥᱴᱟᱹᱣ ᱦᱚᱪᱚ ᱫᱟᱲᱮᱭᱟᱜᱼᱟ᱾ ᱪᱮᱫᱟᱜ ᱥᱮ ᱚᱱᱟ ᱵᱷᱤᱰᱤᱭᱳ ᱨᱤᱧ ᱢᱮᱱ ᱠᱟᱜ ᱛᱟᱵᱚᱱ ᱜᱮᱭᱟ, D ᱛᱮᱜᱮ ᱫᱚ, D ᱛᱮᱜᱮ ᱰᱚ᱾ ᱦᱮᱸ, ᱞᱟᱛᱟᱨ ᱨᱮ ᱴᱩᱰᱟᱹᱜ ᱮᱢ ᱢᱮᱱᱮᱜᱼᱟ, ᱢᱮᱱᱠᱷᱟᱱ ᱚᱱᱠᱟ ᱩᱱᱟᱹᱜ ᱴᱟᱲᱟᱜ ᱴᱩᱰᱟᱹᱜ ᱞᱟᱜᱟᱣ ᱛᱮᱢᱟ ᱟᱢᱟᱜ ᱟᱹᱰᱤ ᱴᱟᱭᱤᱢ ᱞᱟᱜᱟᱣᱟᱢ ᱚᱞ ᱨᱮ᱾ ᱵᱤᱪᱠᱚᱢ ᱱᱚᱣᱟ ᱚᱞ ᱪᱤᱠᱤ ᱛᱮᱫᱚ ᱩᱱᱟᱹᱜ ᱴᱟᱲᱟᱜ ᱴᱩᱰᱟᱹᱜ ᱞᱟᱜᱟᱣ ᱨᱮᱱᱟᱜ ᱡᱟᱦᱟᱱ ᱡᱷᱚᱸᱡᱷᱚᱴ ᱜᱮ ᱵᱟᱹᱱᱩᱜᱼᱟ᱾ ᱟᱢ ᱠᱚᱢ ᱴᱟᱲᱟᱜ ᱴᱩᱰᱟᱹᱜ ᱞᱟᱜᱟᱣ ᱛᱮᱜᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ, ᱤᱱᱟᱹᱜ ᱛᱮᱜᱮ ᱯᱩᱨᱟᱹ ᱯᱩᱥᱴᱟᱹᱣᱚᱜ ᱠᱟᱱ ᱛᱟᱢᱟ᱾ ᱛᱚᱵᱮ ᱪᱮᱫ ᱞᱟᱹᱜᱤᱫ ᱮᱢ ᱵᱤᱨᱳᱫᱷ ᱮᱫᱟ ᱦᱳ? ᱛᱚᱵᱮ ᱤᱧ ᱫᱚ ᱱᱚᱣᱟᱧ ᱢᱮᱱᱟ ᱡᱮ ᱟᱵᱚ ᱫᱚ ᱚᱞᱪᱤᱠᱤ ᱫᱚ ᱵᱟᱵᱚᱱ ᱵᱤᱨᱳᱫᱷ ᱢᱟ᱾ ᱚᱞᱪᱤᱠᱤ ᱫᱚ ᱢᱤᱫᱴᱮᱱ ᱥᱠᱨᱤᱯᱴ ᱠᱟᱱᱟ, ᱡᱮ ᱚᱞ ᱟᱵᱚ ᱥᱟᱱᱛᱟᱞᱤ ᱚᱱᱟ ᱛᱮᱵᱚᱱ ᱚᱞ ᱫᱟᱲᱮᱭᱟᱜᱼᱟ᱾ ᱢᱤᱫᱴᱮᱱ ᱟᱵᱚ ᱚᱱᱟ ᱦᱚᱨᱚᱯ ᱛᱮ ᱟᱵᱚ ᱟᱵᱚᱣᱟᱜ ᱥᱟᱱᱛᱟᱞᱤ ᱵᱚᱱ ᱚᱞ ᱫᱟᱲᱮᱭᱟᱜᱼᱟ ᱟᱨ ᱚᱱᱟ ᱯᱩᱥᱴᱟᱹᱣᱚᱜ ᱛᱟᱵᱚᱱᱟ᱾ ᱟᱨ ᱱᱚᱣᱟ ᱫᱚ ᱢᱤᱫᱴᱮᱱ ᱟᱵᱚᱣᱟᱜ ᱩᱯᱨᱩᱢ ᱦᱚᱸ ᱛᱟᱦᱮᱱᱟ᱾ ᱡᱟᱦᱟᱸ ᱨᱮᱜᱮ ᱡᱩᱫᱤ ᱚᱞᱪᱤᱠᱤ ᱛᱮᱵᱚᱱ ᱚᱞᱟ, ᱛᱚ ᱚᱱᱟ ᱫᱚ ᱥᱟᱱᱛᱟᱞᱤ ᱢᱮᱱ ᱠᱟᱛᱮ ᱠᱚ ᱩᱨᱩᱢ ᱛᱟᱵᱚᱱᱟ᱾ ᱫᱮᱣᱱᱟᱜᱽᱨᱤ ᱛᱮᱵᱚᱱ ᱚᱞᱟ, ᱛᱚ ᱚᱱᱟ ᱫᱚ ᱥᱟᱱᱛᱟᱞᱤ ᱢᱮᱱ ᱠᱟᱛᱮ ᱫᱚ ᱵᱟᱠᱚ ᱩᱨᱩᱢ ᱛᱟᱵᱚᱱᱟ᱾ ᱨᱳᱢᱟᱱ ᱛᱮᱵᱚᱱ ᱚᱞᱟ, ᱚᱱᱟ ᱦᱚᱸ ᱥᱟᱱᱛᱟᱞᱤ ᱢᱮᱱ ᱠᱟᱛᱮ ᱫᱚ ᱵᱟᱠᱚ ᱩᱨᱩᱢ ᱛᱟᱵᱚᱱᱟ᱾ ᱟᱨ ᱚᱞᱪᱤᱠᱤ ᱛᱮᱵᱚᱱ ᱚᱞ ᱞᱮᱠᱷᱟᱡ ᱥᱟᱱᱛᱟᱞᱤ ᱢᱮᱱ ᱠᱟᱛᱮ ᱠᱚ ᱩᱨᱩᱢ ᱛᱟᱵᱚᱱᱟ᱾ ᱚᱱᱟ ᱤᱭᱟᱹᱛᱮ ᱤᱧ ᱡᱚᱛᱚ ᱦᱚᱲ ᱴᱷᱮᱱ ᱤᱧ ᱟᱨᱫᱟᱥᱚᱜᱼᱟ ᱟᱨᱤᱧ ᱢᱮᱛᱟ ᱯᱮᱭᱟ ᱡᱮ ᱟᱞᱚᱯᱮ ᱵᱤᱨᱳᱫᱷ ᱛᱟᱵᱚᱱᱟ᱾ ᱤᱧ ᱦᱚᱸ ᱥᱟᱱᱛᱟᱞ ᱯᱟᱨᱜᱟᱱᱟ ᱨᱮᱱ ᱠᱟᱱ ᱜᱤᱭᱟᱹᱧ, ᱟᱨ ᱮᱴᱟᱜ ᱜᱚᱴᱟ ᱡᱟᱦᱟᱸᱭ ᱵᱷᱟᱨᱚᱛ ᱫᱤᱥᱚᱢ ᱡᱟᱦᱟᱸ ᱨᱮᱱ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱨᱟᱹᱥᱠᱟᱹᱜ ᱛᱟᱵᱚᱱ ᱯᱮ ᱡᱮ ᱟᱞᱮ ᱥᱟᱱᱛᱟᱞ ᱯᱟᱨᱜᱟᱱᱟ ᱨᱮᱱ ᱠᱟᱱᱟᱞᱮ ᱟᱨ ᱟᱞᱮ ᱚᱞᱪᱤᱠᱤ ᱞᱮ ᱠᱩᱥᱤᱭᱟᱜ ᱠᱟᱱᱟ᱾ ᱱᱩᱠᱩ ᱢᱤᱫ ᱵᱟᱨ ᱦᱚᱲ ᱢᱮᱱᱟᱜ ᱠᱚᱣᱟ ᱡᱟᱦᱟᱸ ᱪᱮᱫ ᱦᱚᱸ ᱵᱟᱠᱚ ᱵᱟᱲᱟᱭᱟ, ᱱᱚᱣᱟ ᱵᱟᱵᱚᱫ ᱛᱮ ᱵᱟᱰᱟᱭ ᱵᱟᱹᱱᱩᱜ ᱛᱟᱠᱚᱣᱟ, ᱩᱱᱠᱩ ᱜᱮ ᱚᱞᱪᱤᱠᱤ ᱵᱟᱠᱚ ᱠᱩᱥᱤᱭᱟᱜ ᱠᱟᱱᱟ᱾ ᱩᱱᱠᱩ ᱠᱚ ᱢᱮᱱᱮᱫᱼᱟ ᱡᱮ ᱚᱞᱪᱤᱠᱤ ᱫᱚ ᱚᱵᱳᱭᱜᱟᱱᱤᱠ ᱜᱮᱭᱟ᱾ ᱢᱮᱱᱠᱷᱟᱱ ᱤᱧ ᱢᱮᱱᱮᱫᱼᱟ, ᱤᱧᱟᱹᱜ ᱡᱚᱛᱚ ᱨᱚᱲ ᱚᱞᱪᱤᱠᱤ ᱛᱮ ᱚᱞᱚᱜ ᱠᱟᱱ ᱛᱤᱧ ᱜᱮᱭᱟ᱾ ᱡᱟᱦᱟᱱᱟᱜ ᱜᱤᱧ ᱨᱚᱲᱮᱫ ᱥᱟᱱᱛᱟᱞ ᱯᱟᱨᱜᱟᱱᱟ ᱨᱮᱱᱟᱜ, ᱥᱟᱱᱟᱢᱟᱜ ᱚᱞᱚᱜ ᱠᱟᱱ ᱛᱤᱧ ᱜᱮᱭᱟ᱾ ᱩᱱᱠᱩ ᱵᱟᱠᱚ ᱵᱟᱲᱟᱭᱟ, ᱚᱱᱟ ᱛᱮᱜᱮ ᱠᱚ ᱵᱤᱨᱳᱫᱷᱮᱜᱼᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨᱦᱚᱸ ᱮᱴᱟᱜ ᱫᱤᱱ ᱦᱟᱸᱜ ᱟᱨᱦᱚᱸ ᱱᱚᱣᱟ ᱵᱟᱵᱚᱫ ᱛᱮ ᱥᱮ ᱟᱨᱦᱚᱸ ᱮᱴᱟᱜᱟᱜ ᱥᱚᱢᱟᱡᱽ ᱨᱮᱱᱟᱜ ᱠᱟᱛᱷᱟ ᱵᱟᱵᱚᱫ ᱛᱮᱵᱚᱱ ᱜᱟᱞᱢᱟᱨᱟᱣᱟ᱾ ᱢᱟ ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱦᱟᱨ᱾